ᱡᱤᱭᱟᱹᱲ ᱤᱭᱩᱴᱤᱭᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱤᱧ ᱜᱮ ᱡᱤᱭᱟᱹᱲ᱾ ᱜᱟᱛᱮ ᱠᱚ, ᱨᱟᱸᱪᱤ ᱨᱮ ᱦᱚᱞᱟ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱱᱮᱥᱱᱟᱞ ᱯᱨᱮᱥᱤᱰᱮᱱᱴ ᱥᱟᱞᱠᱷᱟᱱ ᱢᱩᱨᱢᱩ TMC, JMM, BJD, Congress ᱠᱚᱣᱟᱜ ᱯᱩᱛᱞᱟᱹᱭ ᱨᱟᱯᱟᱜ ᱠᱮᱫᱟ᱾ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚᱠᱚ ᱞᱟᱹᱞᱟᱹᱭ ᱠᱟᱱᱟ, ᱥᱮ ᱚᱸᱰᱮ ᱡᱟᱦᱟᱸ ᱥᱞᱳᱜᱟᱱ ᱠᱚ ᱮᱢ ᱮᱫᱟ, ᱚᱱᱟ ᱫᱚ ᱦᱩᱭᱩᱜ ᱠᱟᱱᱟ ᱠᱩᱲᱢᱤ ᱟᱹᱫᱤᱵᱟᱹᱥᱤ ᱵᱮᱱᱟᱣ ᱵᱚᱱᱫᱚᱭ ᱯᱮ᱾ ᱚᱱᱟ ᱥᱞᱳᱜᱟᱱ ᱜᱮ ᱟᱸᱡᱚᱢᱚᱜ ᱠᱟᱱᱟ, ᱠᱩᱲᱢᱤ ᱟᱹᱫᱤᱵᱟᱹᱥᱤ ᱵᱮᱱᱟᱣ ᱵᱟᱝ ᱜᱟᱱᱚᱜᱼᱟ᱾ ᱥᱟᱶᱛᱮ ᱥᱟᱱᱟᱢ ᱟᱹᱫᱤᱵᱟᱹᱥᱤ ᱠᱚ ᱢᱤᱫ ᱛᱮ ᱡᱩᱢᱤᱫ ᱠᱟᱛᱮ ᱞᱟᱹᱲᱦᱟᱹᱭ ᱨᱮᱱᱟᱜ ᱠᱟᱛᱷᱟ ᱦᱚᱸᱭ ᱞᱟᱹᱭ ᱠᱮᱫᱟ᱾ ᱱᱚᱣᱟ ᱥᱟᱶ ᱥᱟᱶᱛᱮ ᱥᱟᱞᱠᱷᱟᱱ ᱢᱩᱨᱢᱩ ᱠᱳᱞᱠᱟᱛᱟ ᱨᱮ 30 ᱡᱩᱱ ᱵᱨᱤᱜᱮᱰ ᱰᱟᱹᱦᱤ ᱨᱮ ᱥᱟᱨᱱᱟ ᱫᱷᱚᱨᱚᱢ ᱠᱳᱰ ᱡᱚᱱᱚᱥᱚᱵᱷᱟ ᱨᱮ ᱟᱹᱫᱤᱵᱟᱹᱥᱤ ᱠᱚ ᱢᱤᱫ ᱴᱷᱮᱱ ᱡᱩᱢᱤᱫ ᱞᱟᱹᱜᱤᱫ ᱦᱚᱸᱭ ᱟᱨᱫᱟᱥ ᱟᱠᱟᱫ ᱠᱚᱣᱟ᱾ ᱦᱚᱞᱟ ᱨᱟᱸᱪᱤ ᱨᱮ ᱥᱟᱞᱠᱷᱟᱱ ᱢᱩᱨᱢᱩ ᱟᱜ ᱦᱚᱦᱚᱛᱮ ᱟᱹᱰᱤ ᱟᱭᱢᱟ ᱦᱚᱲ ᱠᱚ ᱥᱮᱴᱮᱨ ᱞᱮᱱᱟ᱾ ᱪᱚᱞᱚ ᱛᱚᱵᱮ ᱥᱟᱞᱠᱷᱟᱱ ᱢᱩᱨᱢᱩ ᱪᱮᱫ ᱮ ᱞᱟᱹᱭ ᱠᱮᱫᱟ, ᱚᱱᱟ ᱵᱚᱱ ᱟᱸᱡᱚᱢ ᱜᱚᱫ ᱞᱮᱜᱮ᱾ संताली भाषा जो राष्ट्रीय मान्यता प्राप्त एकमात्र आदिवासी भाषा है, उसको ये राजभाषा नहीं बनाना चाहते हैं। 4 नंबर, कुर्मी महतो को आदिवासी बनाने का अनुशंसा हेमंत साहब और उनके सब जेएमएम एमएलए भी किया है, गलत किया है। 5 नंबर, आदिवासी स्वशासन व्यवस्था में हम लोग संवैधानिक और जनतांत्रिक सुधार चाहते हैं, ये नहीं चाहते हैं। तो इन सारे पांच प्रश्नों का उत्तर इनको देना चाहिए, नहीं तो कुर्सी खाली करना चाहिए। 30 जून को हम लोग कलकत्ता में विश्व सरना धर्म कोड जनसभा का आयोजन कर रहे हैं। लाखों लोगों के बीच में हम लोग इन सवालों को वहां भी रखेंगे, क्योंकि इन सवालों के साथ आदिवासियों का अस्तित्व, पहचान, हिस्सेदारी जुड़ा हुआ है। 2023 में हर कीमत पर सरना धर्म कोड हमको लेना है, मगर ये तभी संभव होगा जब हम बड़े दायरे में आदिवासी एकजुट होंगे, निर्णायक जन आंदोलन करेंगे। तो 26 मई 2023 को रांची में जितने सरना धर्म के नाम से संगठन हैं, नेता हैं, सबको हम लोग आमंत्रित करते हैं एकजुट होकर आंदोलन को सफल बनाने के लिए। अभी ठीक 2 बजे हम लोग टीएमसी, जेएमएम, कांग्रेस और बीजू जनता दल उड़ीसा, चार पार्टियों का पुतला दहन यहाँ पर करेंगे, क्योंकि ये चार पार्टियां कुर्मी महतो को आदिवासी बनाने का समर्थन कर चुके हैं, कर रहे हैं। तो आज का यही हमारा कार्यक्रम। ᱚᱱᱟ ᱥᱟᱶᱛᱮ ᱟᱨ ᱢᱤᱫᱴᱟᱝ ᱠᱷᱚᱵᱚᱨ ᱡᱟᱦᱟᱸ ᱥᱩᱨ ᱨᱮ ᱦᱮᱡ ᱠᱟᱱᱟ, ᱟᱵᱚ ᱢᱟᱵᱚᱱ ᱧᱮᱞ ᱟᱠᱟᱫ ᱜᱮᱭᱟ, ᱢᱤᱫ ᱟᱢᱫᱟ ᱫᱟᱹᱵᱤ ᱟᱛᱮ ᱨᱟᱥᱛᱟ ᱨᱮ ᱟᱬᱜᱚ ᱞᱮᱱᱟ ᱠᱚ ᱠᱩᱲᱵᱤ ᱠᱚ, ᱚᱱᱟ ᱨᱮᱱᱟᱜ ᱪᱤᱛᱟᱹᱨ ᱢᱟᱵᱚᱱ ᱧᱮᱞ ᱟᱠᱟᱫ ᱜᱮ᱾ ᱚᱱᱟ ᱠᱚ ᱫᱟᱹᱵᱤ ᱢᱩᱫᱽᱨᱮ ᱧᱩᱢ ᱦᱟᱞᱟᱝ ᱞᱮᱠᱟᱱᱟᱜ ᱫᱚ ᱛᱟᱦᱮᱸ ᱠᱟᱱᱟ ᱟᱹᱫᱤᱵᱟᱹᱥᱤ ᱮᱥᱴᱤ ᱜᱟᱛᱟᱠ ᱨᱮ ᱥᱮᱞᱮᱫ ᱠᱟᱛᱮ ᱚᱱᱟ ᱦᱚᱸ ᱥᱚᱨᱠᱟᱨ ᱜᱷᱳᱥᱚᱱᱟ ᱦᱩᱭᱩᱜ ᱛᱟᱭᱟ᱾ ᱦᱚᱞᱟᱱᱚᱜ ᱠᱩᱲᱵᱤ ᱯᱨᱚᱛᱤᱱᱤᱫᱷᱤ ᱠᱚ 45 ᱢᱤᱱᱤᱴ ᱵᱳᱭᱴᱷᱚᱠ ᱠᱟᱛᱮ ᱦᱩᱭ ᱥᱟᱹᱨᱤ ᱠᱮᱫᱟᱭ ᱵᱮᱝᱜᱚᱞ ᱢᱩᱠᱷᱭᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ᱾ ᱢᱩᱠᱷᱭᱚᱢᱚᱱᱛᱨᱤ ᱥᱟᱞᱟᱜ ᱱᱚᱣᱟ ᱵᱳᱭᱴᱷᱚᱠ ᱨᱮ ᱥᱮᱴᱮᱨ ᱠᱚ ᱛᱟᱦᱮᱸ ᱠᱟᱱᱟ ᱡᱟᱦᱟᱸᱭ ᱠᱩᱲᱵᱤ ᱨᱮᱱ ᱯᱨᱚᱛᱤᱱᱤᱫᱷᱤ, ᱩᱱᱠᱩ ᱠᱚᱣᱟᱜ ᱧᱩᱛᱩᱢ ᱫᱚ ᱦᱩᱭᱩᱜ ᱠᱟᱱᱟ ᱥᱩᱵᱮᱱᱫᱩ ᱢᱟᱦᱟᱛᱚ, ᱥᱩᱥᱤᱞ ᱢᱟᱦᱟᱛᱚ, ᱵᱤᱡᱚᱭ ᱢᱟᱦᱟᱛᱚ, ᱚᱱᱟ ᱵᱤᱫᱷᱟᱭᱚᱠ ᱥᱟᱱᱛᱤᱨᱟᱢ ᱢᱟᱦᱟᱛᱚ ᱳ ᱥᱩᱥᱟᱱᱛᱚ ᱢᱟᱦᱟᱛᱚ ᱥᱟᱶᱛᱮ ᱡᱷᱟᱲᱜᱨᱟᱢ ᱯᱩᱨᱩᱞᱤᱭᱟ ᱠᱩᱲᱵᱤ ᱥᱩᱛᱨᱮᱛ ᱠᱚ᱾ ᱜᱟᱛᱮ ᱠᱚ, ᱵᱮᱝᱜᱚᱞ ᱨᱤᱱᱤᱡ ᱢᱩᱠᱷᱭᱚᱢᱚᱱᱛᱨᱤ ᱫᱚ ᱠᱩᱲᱵᱤ ᱠᱚᱢᱟ ᱮᱥᱴᱤ ᱞᱟᱹᱜᱤᱫ ᱮ ᱦᱩᱸ ᱥᱟᱹᱨᱤ ᱟᱠᱟᱫᱼᱟ ᱢᱮᱱᱛᱮ ᱚᱱᱠᱟ ᱜᱮ ᱟᱸᱡᱚᱢ ᱟᱠᱟᱱᱟ᱾ ᱚᱱᱟ ᱨᱮᱱᱟᱜ ᱯᱨᱚᱯᱳᱡᱟᱞ ᱠᱚ ᱥᱮᱱᱴᱨᱟᱞ ᱨᱮ ᱠᱚᱨᱟᱭ ᱥᱮ ᱪᱮᱫ, ᱱᱚᱝᱠᱟ ᱦᱚᱸ ᱟᱸᱡᱚᱢᱚᱜ ᱠᱟᱱᱟ᱾ ᱢᱟ ᱮᱱᱠᱷᱟᱱ ᱜᱟᱛᱮ ᱠᱚ, ᱱᱚᱰᱮ ᱜᱤᱧ ᱢᱩᱪᱟᱹᱫ ᱮᱫᱟ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾